ᱤᱧ ᱱᱟᱨᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱥᱚᱵᱷᱟᱯᱚᱛᱤ, ᱱᱚᱣᱟ ᱳᱰᱤᱥᱟ ᱵᱷᱤᱛᱨᱤ ᱨᱮ ᱤᱧᱤᱧ ᱠᱟᱹᱢᱤᱭᱟ᱾ ᱟᱫᱚ ᱛᱮᱦᱮᱧ 24 ᱥᱮᱯᱴᱮᱢᱵᱚᱨ 2021 ᱦᱤᱞᱳᱜ, ᱛᱮᱦᱮᱧ ᱡᱟᱦᱟᱸ ᱱᱚᱣᱟ ᱥᱟᱨᱚᱥᱠᱚᱬᱟ ᱵᱞᱚᱠ ᱨᱮᱱᱟᱜ, ᱢᱮᱱᱫᱚ ᱢᱚᱭᱩᱨᱵᱷᱚᱸᱡᱽ ᱡᱤᱞᱟ ᱥᱟᱨᱚᱥᱠᱚᱬᱟ ᱵᱞᱚᱠ ᱨᱮᱱᱟᱜ ᱡᱟᱦᱟᱸ ᱯᱩᱠᱷᱩᱨᱤᱭᱟᱹ ᱱᱚᱣᱟ ᱯᱚᱧᱪᱟᱭᱮᱛ ᱦᱟᱴ ᱯᱩᱲᱤᱭᱟᱹ ᱨᱮ ᱛᱮᱦᱮᱧ ᱡᱟᱦᱟᱸ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱱ ᱠᱷᱚᱱ ᱢᱤᱫ ᱜᱟᱯᱟᱞᱢᱟᱨᱟᱣ ᱫᱚᱦᱚ ᱞᱮᱱᱟ, ᱱᱚᱣᱟ ᱜᱟᱯᱟᱞᱢᱟᱨᱟᱣ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱩᱱᱩᱫᱩᱜ ᱛᱮ ᱡᱮ ᱫᱷᱟᱹᱨᱛᱤ ᱨᱤᱱ ᱟᱹᱫᱤᱵᱟᱹᱥᱤ ᱠᱚᱣᱟᱜ ᱥᱚᱢᱟᱡᱽ, ᱢᱮᱱᱫᱚ ᱦᱟᱥᱟ ᱵᱷᱟᱥᱟ ᱡᱟᱹᱛᱤ ᱫᱷᱚᱨᱚᱢ ᱛᱮᱦᱮᱧ ᱟᱫᱚᱜ ᱟᱨ ᱜᱩᱡᱩᱜ ᱠᱷᱚᱱ ᱵᱟᱧᱪᱟᱜ ᱞᱟᱹᱜᱤᱫ ᱛᱮᱫᱚ ᱛᱮᱦᱮᱧ ᱡᱩᱢᱤᱫᱚᱜ ᱦᱩᱭᱩᱜᱼᱟ᱾ ᱟᱫᱚ ᱱᱚᱣᱟ ᱛᱮᱦᱮᱧ ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱛᱮᱦᱮᱧ ᱡᱟᱦᱟᱸ ᱟᱵᱚ ᱵᱤᱪᱟᱹᱨ ᱢᱤᱫᱴᱟᱝ ᱱᱚᱰᱮ ᱫᱚᱦᱚ ᱞᱮᱱᱟ, ᱱᱚᱣᱟ ᱵᱤᱪᱟᱹᱨ ᱥᱮ ᱱᱚᱣᱟ ᱫᱩᱯᱲᱩᱵ ᱨᱮᱫᱚ ᱛᱮᱦᱮᱧ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱡᱟᱦᱟᱸ ᱟᱹᱭᱩᱨᱤᱭᱟᱹ ᱠᱚ 11 ᱡᱚᱱ ᱵᱚᱱ ᱦᱚᱦᱚᱣᱟᱫ ᱠᱚ ᱛᱟᱦᱮᱸᱫ᱾ ᱚᱱᱟ ᱥᱟᱞᱟᱜ ᱛᱮ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱯᱩᱠᱷᱩᱨᱰᱤᱦᱟᱹ ᱵᱨᱟᱧᱪ ᱠᱚᱢᱤᱴᱤ ᱛᱮᱦᱮᱧ ᱵᱚᱱ ᱦᱚᱦᱚᱣᱟᱫ ᱠᱚ ᱛᱟᱦᱮᱸᱫ᱾ ᱟᱨ ᱚᱱᱠᱟᱜᱮ ᱛᱮᱦᱮᱧ ᱟᱴ ᱡᱚᱱ ᱚᱱ ᱥᱟᱨᱵᱷᱤᱥᱢᱮᱱ ᱛᱮᱦᱮᱧ ᱟᱵᱚᱨᱮᱱ ᱮᱢᱯᱞᱚᱭ ᱠᱚᱵᱚᱱ ᱦᱚᱦᱚᱣᱟᱫ ᱠᱚ ᱛᱟᱦᱮᱸᱫ᱾ ᱵᱟᱨ ᱦᱚᱲ ᱫᱚ ᱛᱮᱦᱮᱧ ᱟᱵᱚᱨᱮᱱ ᱨᱤᱴᱟᱭᱟᱨᱰ ᱯᱟᱨᱥᱚᱱ ᱵᱚᱱ ᱦᱚᱦᱚᱣᱟᱫ ᱠᱤᱱ ᱛᱟᱦᱮᱸᱫ᱾ ᱟᱨ ᱵᱩᱫᱽᱫᱷᱤᱡᱤᱵᱤ ᱠᱚ ᱱᱚᱝᱠᱟ ᱫᱚ ᱯᱮᱭᱟ ᱵᱚᱱ ᱦᱚᱦᱚᱣᱟᱫ ᱠᱚ ᱛᱟᱦᱮᱸᱫ᱾ ᱢᱮᱱᱠᱷᱟᱱ ᱛᱮᱦᱮᱧ ᱢᱟᱦᱟᱞ ᱨᱤᱱ ᱠᱚ, ᱪᱮᱢᱮᱫ ᱟᱥᱲᱟ ᱨᱤᱱ ᱠᱚ ᱟᱨ ᱥᱟᱸᱜᱮ ᱪᱟᱹᱠᱨᱤᱭᱟᱹ ᱠᱚ ᱛᱮᱦᱮᱧ ᱱᱚᱣᱟ ᱜᱟᱞᱚᱪ ᱨᱮ ᱵᱟᱠᱚ ᱥᱮᱴᱮᱨ ᱞᱮᱱᱟ᱾ ᱢᱮᱱᱫᱚ ᱛᱮᱦᱮᱧ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱟᱨ ᱱᱚᱣᱟ 2021 ᱡᱚᱱᱚᱜᱚᱬᱚᱱᱟ ᱨᱮ ᱡᱟᱦᱟᱸ ᱥᱟᱨᱱᱟ ᱫᱷᱚᱨᱚᱢ ᱠᱳᱰ ᱠᱟᱛᱷᱟ ᱵᱚᱱ ᱢᱮᱱᱮᱜᱼᱟ, ᱱᱚᱣᱟ ᱪᱮᱫ ᱞᱮᱠᱟᱨᱮ ᱡᱩᱢᱤᱫ ᱠᱟᱛᱮ ᱵᱚᱱ ᱡᱤᱛᱠᱟᱹᱨ ᱠᱮᱭᱟ, ᱱᱚᱣᱟ ᱜᱮ ᱦᱚᱛᱮ ᱜᱟᱯᱟᱞᱢᱟᱨᱟᱣ ᱫᱚᱦᱚ ᱨᱮᱱᱟᱜ ᱢᱤᱫᱴᱟᱝ ᱴᱷᱟᱹᱣᱠᱟᱹ ᱞᱮᱱᱟ ᱥᱟᱞᱠᱷᱟᱱ ᱢᱩᱨᱢᱩᱣᱟᱜ ᱱᱤᱨᱫᱮᱥ ᱛᱮ᱾ ᱟᱨ ᱱᱚᱣᱟ ᱜᱟᱯᱟᱞᱢᱟᱨᱟᱣ ᱫᱚ ᱛᱮᱦᱮᱧ ᱵᱷᱟᱨᱚᱛ ᱨᱮᱱᱟᱜ ᱢᱚᱬᱮ ᱜᱚᱴᱟᱝ ᱯᱚᱱᱚᱛ ᱨᱮ, ᱢᱮᱱᱫᱚ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ ᱨᱮ ᱱᱚᱣᱟ ᱜᱟᱯᱟᱞᱢᱟᱨᱟᱣ ᱛᱮᱦᱮᱧ ᱥᱮᱸᱜᱮᱞ ᱠᱟᱹᱢᱤᱭᱟᱹ ᱠᱚ ᱠᱚᱲᱟ ᱠᱚ ᱦᱚᱛᱮ ᱛᱮ ᱦᱩᱭᱩᱜ ᱠᱟᱱᱟ᱾ ᱟᱫᱚ ᱛᱮᱦᱮᱧ ᱱᱚᱜᱼᱚᱭ 11 ᱡᱚᱱ ᱡᱟᱦᱟᱸ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱱᱚᱰᱮ ᱯᱤᱲ ᱯᱟᱨᱜᱟᱱᱟ ᱠᱚ ᱦᱚᱦᱚ ᱞᱮᱱᱟ, ᱱᱩᱠᱩ 11 ᱡᱚᱱ ᱠᱚ ᱢᱩᱫᱽᱨᱮ ᱛᱮᱦᱮᱧ ᱢᱤᱫᱴᱟᱝ ᱦᱚᱸ ᱵᱟᱠᱚ ᱥᱮᱴᱮᱨ ᱞᱮᱱᱟ᱾ ᱟᱨ ᱟᱴ ᱡᱚᱱ ᱚᱱ ᱥᱟᱨᱵᱷᱤᱥᱢᱮᱱ ᱪᱟᱹᱠᱨᱤᱡᱤᱵᱤ ᱠᱷᱚᱱ ᱢᱟᱛᱨᱚ ᱵᱟᱨ ᱦᱚᱲ ᱜᱮᱠᱤᱱ ᱥᱮᱴᱮᱨ ᱟᱠᱟᱱᱟ, ᱟᱨ ᱠᱚ ᱛᱮᱦᱮᱧ ᱵᱟᱠᱚ ᱥᱮᱴᱮᱨ ᱞᱮᱱᱟ᱾ ᱟᱫᱚ ᱱᱚᱰᱮ ᱠᱷᱚᱱ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱞᱮ ᱵᱟᱲᱟᱭᱚᱜ ᱠᱟᱱᱟ ᱡᱮ ᱢᱟᱹᱡᱷᱤ ᱯᱟᱨᱜᱟᱱᱟ ᱢᱟᱦᱟᱞ ᱨᱤᱱ ᱟᱹᱭᱩᱨᱤᱭᱟᱹ ᱫᱚ ᱛᱮᱦᱮᱧ ᱥᱟᱹᱨᱤ ᱢᱚᱱᱮᱛᱮ ᱥᱚᱢᱟᱡᱽ ᱩᱛᱱᱟᱹᱣ ᱧᱩᱛᱩᱢ ᱛᱮ ᱟᱵᱚ ᱥᱚᱢᱟᱡᱽ ᱨᱮᱱ ᱦᱚᱲ ᱮᱲᱮ ᱠᱚ ᱠᱟᱹᱢᱤ ᱠᱟᱱᱟ᱾ ᱢᱮᱱᱫᱚ ᱛᱮᱦᱮᱧ ᱫᱷᱚᱨᱚᱢ ᱨᱮᱱᱟᱜ ᱠᱟᱹᱢᱤ ᱨᱮᱫᱚ ᱥᱟᱹᱨᱤ ᱢᱚᱱᱮᱛᱮ ᱵᱟᱹᱱᱩᱜ ᱠᱚᱣᱟ᱾ ᱚᱱᱟᱛᱮ ᱛᱮᱦᱮᱧ ᱱᱩᱠᱩ ᱫᱚ ᱱᱚᱣᱟ ᱢᱚᱭᱩᱨᱵᱷᱚᱸᱡᱽ ᱥᱮᱫ ᱨᱮᱫᱚ ᱠᱚ ᱞᱟᱹᱭᱟ ᱥᱟᱨᱱᱟ ᱫᱷᱚᱨᱚᱢ, ᱵᱮᱝᱜᱚᱞ ᱨᱮᱠᱚ ᱞᱟᱹᱭᱟ ᱛᱮᱦᱮᱧ ᱥᱟᱹᱨᱤ ᱫᱷᱚᱨᱚᱢ, ᱡᱷᱟᱲᱠᱷᱚᱸᱰ ᱥᱮᱫ ᱨᱮᱠᱚ ᱞᱟᱹᱭᱟ ᱟᱹᱫᱤᱵᱟᱹᱥᱤ ᱫᱷᱚᱨᱚᱢ᱾ ᱟᱫᱚ ᱛᱮᱦᱮᱧ ᱱᱚᱣᱟ ᱜᱟᱯᱟᱞᱢᱟᱨᱟᱣ ᱨᱮ ᱡᱟᱦᱟᱸ ᱚᱱᱟ ᱥᱟᱛᱟᱢ ᱛᱟᱦᱮᱸ ᱠᱟᱱᱟ ᱡᱮ ᱥᱟᱨᱱᱟ ᱫᱷᱚᱨᱚᱢ ᱠᱳᱰ ᱟᱨ ᱟᱹᱫᱤᱵᱟᱹᱥᱤ ᱥᱚᱢᱟᱡᱽ ᱵᱟᱧᱪᱟᱣ ᱤᱫᱤ ᱠᱟᱛᱮ ᱟᱵᱚ ᱡᱚᱛᱚ ᱴᱤᱢ ᱨᱤᱱ ᱯᱞᱮᱭᱟᱨ ᱠᱚᱵᱚᱱ ᱨᱚᱯᱚᱲ ᱢᱤᱫᱚᱜᱼᱟ᱾ ᱟᱫᱚ ᱛᱮᱦᱮᱧ ᱱᱚᱣᱟ ᱜᱟᱯᱟᱞᱢᱟᱨᱟᱣ ᱨᱮ ᱱᱩᱠᱩ ᱟᱹᱭᱩᱨᱤᱭᱟᱹ ᱠᱚ ᱵᱟᱠᱚ ᱥᱮᱴᱮᱨ ᱞᱮᱱᱟ, ᱢᱟᱱᱮ ᱫᱚ ᱟᱞᱮ ᱫᱚᱞᱮ ᱯᱟᱠᱠᱟ ᱞᱮ ᱵᱟᱲᱟᱭ ᱠᱮᱫ ᱠᱚᱣᱟ ᱱᱩᱠᱩ ᱫᱚ ᱥᱚᱢᱟᱡᱽ ᱨᱤᱱ ᱦᱚᱲ ᱮᱲᱮ ᱠᱚ ᱠᱟᱹᱢᱤ ᱠᱟᱱᱟ ᱥᱚᱢᱟᱡᱽ ᱩᱛᱱᱟᱹᱣ ᱧᱩᱛᱩᱢ ᱛᱮ᱾ ᱱᱤᱭᱟᱹ ᱜᱮ ᱢᱮᱱ ᱠᱟᱛᱮ ᱛᱮᱦᱮᱧᱟᱜ ᱱᱚᱣᱟ ᱜᱟᱯᱟᱞᱢᱟᱨᱟᱣ ᱤᱧ ᱫᱚᱦᱚ ᱠᱮᱜᱼᱟ᱾ ᱢᱟ ᱥᱟᱱᱟᱢ ᱠᱚ ᱡᱚᱦᱟᱨ᱾